ᱢᱟᱥᱮ ᱱᱚᱰᱮ ᱜᱮ ᱯᱟᱣᱟᱨ ᱧᱮᱞᱚᱜ ᱠᱟᱱ ᱛᱟᱯᱮᱭᱟ᱾ ᱯᱟᱸᱪᱴᱩ ᱫᱚ ᱪᱤᱠᱟᱹᱭᱮᱫᱟ? ᱯᱟᱸᱪᱴᱩ ᱠᱩᱞ ᱢᱮ᱾ ᱞᱟᱜᱮ ᱢᱮ᱾ ᱦᱤᱡᱩᱜ ᱢᱮ᱾ ᱤᱧ ᱵᱟᱝ ᱮᱱᱮᱡᱟ᱾ ᱡᱚᱢ ᱠᱟᱫᱟᱢ ᱤᱱᱟᱹᱜ ᱜᱷᱟᱹᱲᱤᱡ, ᱤᱧ ᱡᱮᱛᱮ ᱵᱟᱢ ᱫᱟᱲᱮᱭᱟᱜᱼᱟ᱾ ᱚᱴᱟᱝ ᱫᱚ ᱛᱩᱞ ᱢᱮ᱾ ᱦᱮᱸ᱾ ᱚᱱᱟ ᱫᱚ ᱞᱟᱫᱮ ᱠᱟᱛᱮ ᱠᱚ ᱱᱩᱠᱩ ᱪᱮᱛᱟᱱ ᱨᱮ ᱦᱟᱱᱟ ᱥᱟᱠᱟᱭ ᱛᱟᱦᱮᱱ᱾ ᱫᱚᱨᱠᱟᱨ ᱦᱩᱭᱩᱜᱼᱟ᱾ ᱮᱴᱟᱜ ᱥᱮᱫ ᱛᱮ᱾ ᱦᱟᱱᱛᱮ ᱞᱟᱦᱟᱭ ᱯᱮ, ᱦᱟᱱᱛᱮ᱾ ᱚᱸᱰᱮ ᱜᱮᱵᱚ ᱞᱟᱫᱮᱭᱟ᱾ ᱟᱨ ᱢᱤᱫᱴᱮᱱ ᱦᱤᱡᱩᱜᱼᱟ᱾ ᱛᱤᱱᱟᱹᱜ ᱮᱯᱮ ᱮᱢ ᱟᱠᱟᱫ ᱠᱚᱣᱟ? ᱟᱠᱚ ᱞᱟᱹᱜᱤᱫ ᱫᱚᱦᱚᱭ ᱯᱮᱥᱮ᱾ ᱟᱹᱰᱤ ᱜᱟᱱ ᱜᱮ ᱞᱚᱠᱷᱚᱱ᱾ ᱟᱨᱚ ᱢᱤᱫᱴᱤᱡ ᱜᱟᱹᱰᱤ ᱦᱤᱡᱩᱜ ᱠᱟᱱᱟ, ᱚᱱᱟ ᱦᱟᱸᱰᱮ ᱴᱟᱴᱟ ᱢᱮᱱᱟᱜᱼᱟ᱾ ᱮᱭ, ᱡᱟᱸᱜᱟ ᱫᱚ ᱥᱟᱭᱤᱰ ᱨᱮ ᱨᱟᱜᱲᱟ᱾ ᱦᱮᱸ, ᱤᱱᱟᱹᱜ ᱜᱮ, ᱤᱱᱟᱹᱜ ᱜᱮ ᱵᱟᱹᱜᱤ᱾ ᱟᱨ ᱛᱷᱚᱲᱟ ᱭᱟ᱾ ᱟᱨ ᱛᱷᱚᱲᱟ ᱞᱟᱦᱟ ᱥᱮᱫ᱾ ᱟᱨ ᱛᱷᱚᱲᱟ᱾ ᱟᱨ ᱛᱷᱚᱲᱟ ᱞᱟᱛᱟᱨ, ᱟᱨ ᱛᱷᱚᱲᱟ᱾ ᱟᱨ ᱚᱱᱟ ᱠᱚ ᱛᱤᱨᱮ ᱦᱤᱡᱩᱜᱼᱟ ᱟᱨ ᱯᱷᱮᱨ? ᱦᱤᱡᱩᱜ ᱠᱟᱱᱟ ᱚᱱᱟᱴᱟᱜ ᱜᱟᱹᱰᱤ, ᱟᱢ ᱪᱟᱞᱟᱜ ᱠᱟᱱᱟ, ᱦᱟᱱᱛᱮ ᱠᱚᱲᱟ ᱠᱚ ᱟᱹᱜᱩ ᱞᱮᱜᱮ᱾ ᱵᱟᱝ ᱞᱟᱜᱟᱜᱼᱟ ᱞᱚᱲᱟ᱾ ᱧᱟᱢ ᱞᱮᱭᱟ ᱫᱷᱟᱠᱟᱲ᱾ ᱟᱢᱮᱢ ᱠᱟᱛᱷᱟ ᱠᱟᱫᱟ, ᱤᱧ ᱥᱤᱞᱟᱹᱭ᱾ ᱟᱢ ᱫᱚ ᱪᱟᱞ ᱯᱚᱭᱥᱟ ᱤᱧ ᱢᱮᱛᱟᱢ ᱢᱮ ᱛᱟᱦᱮᱸ ᱥᱮ, ᱤᱧ ᱤᱭᱟᱹ ᱯᱚᱭᱥᱟ᱾ ᱫᱮᱣ ᱫᱟᱢ ᱠᱟᱠᱟ, ᱟᱢ ᱠᱟᱠᱟ᱾ ᱤᱧ ᱫᱚ ᱱᱤᱛᱚᱜ ᱪᱟᱞᱟᱣ ᱞᱮᱱᱠᱷᱟᱱ ᱤᱧ ᱢᱮᱛᱟ ᱠᱚᱣᱟ, ᱠᱞᱤᱭᱟᱨ ᱯᱚᱭᱥᱟ ᱠᱚ ᱮᱢᱟ᱾ ᱚᱱᱟᱧ ᱢᱮᱛᱟ ᱠᱚᱣᱟ᱾ ᱦᱤᱡᱩᱜ ᱢᱮ ᱭᱟ, ᱫᱮᱲ ᱵᱟᱠᱟ᱾ ᱮᱭ ᱵᱟᱠᱟ ᱦᱮᱡ ᱮᱱᱟᱭ ᱡᱮ᱾ ᱠᱞᱤᱭᱟᱨ ᱯᱚᱭᱥᱟ ᱟᱢ ᱫᱚ ᱪᱟᱞᱟᱜ ᱥᱮ ᱯᱚᱭᱥᱟ ᱛᱩᱞᱟᱹᱣ ᱟᱹᱜᱩᱭ ᱥᱮ᱾ ᱯᱷᱳᱱ ᱫᱚ ᱵᱷᱤᱛᱨᱤ ᱨᱮ ᱫᱚᱨᱠᱟᱨ ᱵᱟᱹᱲᱤᱡᱚᱜᱼᱟ᱾ ᱮ ᱞᱚᱠᱷᱚ, ᱱᱚᱛᱮ ᱱᱚᱣᱟ ᱟᱲᱮ ᱛᱟᱦᱮᱱ ᱢᱮ᱾ ᱱᱚᱛᱮ ᱫᱚ ᱢᱮᱦᱢᱟᱱ ᱢᱮᱱᱟᱜ, ᱱᱚᱛᱮ ᱛᱟᱭᱱᱚᱢ ᱥᱮᱫ ᱫᱚ ᱠᱳᱱᱳ ᱚᱡᱮ ᱵᱟᱹᱱᱩᱜ᱾ ᱥᱚᱠᱛᱟᱧ ᱯᱮᱥᱟᱵᱟ, ᱦᱮᱸ? ᱟᱨ ᱪᱮᱛᱟᱱ ᱨᱮᱫᱚ ᱞᱩᱲᱩ ᱥᱟᱵ ᱠᱟᱛᱮ ᱞᱟᱛᱟᱨ ᱥᱟᱵ ᱢᱮ ᱮᱠᱫᱚᱢ᱾ ᱦᱳᱭ, ᱡᱳᱨ᱾ ᱦᱟᱱᱟ ᱥᱟᱭᱤᱰ ᱟᱨ ᱦᱟᱱᱟ ᱨᱮ ᱢᱮ᱾ ᱪᱤᱠᱟᱹᱭᱟ? ᱩᱰᱩᱠ ᱤᱧ ᱢᱟ᱾ ᱦᱳᱭ, ᱦᱤᱡᱩᱜ ᱯᱮ᱾ ᱚᱱᱛᱮ, ᱚᱱᱛᱮ, ᱱᱚᱛᱮ, ᱟᱹᱰᱤ ᱤᱭᱟᱹ᱾ ᱠᱟᱴᱟ ᱪᱚᱴ ᱛᱟᱢ ᱠᱟ᱾ ᱟᱹᱪᱩᱨ ᱢᱮ᱾ ᱟᱹᱪᱩᱨ ᱢᱮ᱾ ᱫᱟᱠᱟ ᱠᱚᱯᱮ ᱡᱚᱢ ᱠᱟᱫᱟ ᱥᱮ ᱵᱟᱝ ᱭᱟ? ᱚᱱᱛᱮ ᱜᱮ᱾ ᱤᱱᱟᱹ ᱜᱮ, ᱰᱮᱞᱤ ᱰᱮᱞᱤ ᱟᱡᱚᱱ ᱵᱟᱹᱲᱛᱤ ᱤᱫᱤᱜ ᱠᱟᱱᱟ᱾ ᱟᱨᱮ, ᱤᱭᱟᱹ᱾ ᱦᱮᱸ, ᱤᱱᱟᱹᱜ ᱜᱮ ᱵᱟᱹᱜᱤᱭᱟᱜ ᱯᱮ᱾ ᱢᱤᱫ ᱫᱷᱟᱣ ᱛᱮᱫᱚ ᱵᱟᱱᱟᱨ ᱫᱚ ᱵᱟᱝ ᱠᱚ ᱫᱟᱲᱮᱭᱟᱜᱼᱟ᱾ ᱢᱤᱫᱴᱮᱱ᱾ ᱵᱟᱝ, ᱟᱢ ᱥᱮᱫ ᱜᱮ᱾ ᱪᱮᱛᱟᱱ ᱨᱮᱭᱟᱜ ᱴᱟ, ᱦᱳᱭ ᱚᱱᱟ ᱴᱟ᱾ ᱟᱲᱟᱜ ᱢᱮ, ᱟᱲᱟᱜ ᱢᱮ᱾ ᱟᱹᱪᱩᱨ ᱯᱮ ᱚᱱᱟ ᱦᱚᱸ᱾ ᱵᱟᱨ ᱦᱚᱲ ᱛᱮ ᱟᱹᱪᱩᱨ ᱯᱮ, ᱟᱫᱚ ᱚᱱᱟ ᱨᱟᱠᱟᱵ ᱯᱮ, ᱨᱟᱠᱟᱵ ᱯᱮ᱾ ᱦᱳᱭ, ᱚᱱᱠᱟ᱾ ᱚᱱᱟ ᱵᱟᱵᱮᱨ ᱛᱮ᱾ ᱚᱱᱟ ᱪᱚᱴ ᱨᱮ᱾ ᱵᱟᱝ, ᱵᱟᱵᱮᱨ ᱪᱮᱫ ᱤᱧ ᱢᱮᱱᱟ? ᱟᱞᱟᱜᱽ ᱟᱞᱟᱜᱽ ᱫᱚᱦᱚ ᱠᱟᱜ ᱢᱮ ᱚᱱᱟ ᱪᱮᱛᱟᱱ ᱨᱮ᱾ ᱚᱠᱟ ᱥᱮᱫ ᱦᱮᱱᱟᱜ? ᱮ ᱜᱩᱰᱩ᱾ ᱳᱭᱟ, ᱱᱩᱭᱟᱜ ᱭᱟ ᱥᱴᱚᱯ ᱞᱟᱜᱟ ᱦᱟᱸᱰᱮ ᱦᱮᱱᱟᱜ ᱟᱠᱟᱫᱟ᱾ ᱚᱱᱟ ᱫᱚ ᱠᱟᱨᱟᱢ ᱯᱟᱨᱟᱢ ᱛᱚᱞ ᱠᱮᱫᱮᱭᱟ᱾ ᱦᱟᱯᱮ, ᱟᱨ ᱠᱚ ᱩᱰᱩᱠ ᱮᱫᱟ ᱡᱚᱛᱚ ᱢᱤᱠᱥᱪᱟᱨ᱾ ᱟᱨ ᱱᱟᱛᱮ ᱦᱮᱱᱟᱜ ᱟᱠᱟᱫᱟ᱾ ᱦᱮᱸ? ᱫᱟᱠᱟ? ᱧᱮᱞᱮᱫ ᱛᱟᱵᱚᱱᱟ ᱯᱮ ᱱᱚᱰᱮ, ᱱᱚᱜᱼᱚᱭ ᱯᱟᱨᱴᱤ ᱠᱚ ᱞᱳᱰ ᱠᱮᱫᱟ, ᱱᱩᱠᱩ ᱟᱠᱚ ᱦᱚᱸᱠᱚ ᱞᱳᱰ ᱟᱠᱟᱱᱟ᱾ ᱦᱮᱞᱳ, ᱵᱟᱭ ᱵᱟᱭ᱾ ᱛᱚ ᱴᱨᱟᱠᱴᱟᱨ ᱛᱮ ᱤᱫᱤ ᱦᱩᱭᱩᱜ ᱠᱟᱱᱟ, ᱧᱮᱞ ᱫᱟᱲᱮᱭᱟᱜ ᱛᱟᱵᱚᱱ ᱠᱟᱱᱟ ᱯᱮ᱾ ᱦᱚᱲ ᱠᱟᱱᱟᱞᱮ᱾ ᱵᱟᱝ ᱢᱤᱫ ᱦᱚᱲ ᱠᱟᱱᱟᱞᱮ᱾ ᱟᱞᱮ ᱨᱚᱲ ᱦᱟᱱᱮ ᱥᱟᱵᱚᱱ ᱜᱮᱛᱚ, ᱚᱱᱟ ᱥᱟᱵᱚᱱ ᱪᱟᱵᱟ ᱟᱠᱟᱱᱟ ᱠᱤ? ᱵᱟᱹᱱᱩᱜᱼᱟ? ᱵᱟᱹᱱᱩᱜ ᱜᱮᱭᱟ ᱚᱱᱟ ᱥᱟᱵᱚᱱ᱾ ᱵᱟᱹᱱᱩᱜ ᱜᱮᱭᱟ ᱳᱡᱚᱱ ᱥᱟᱵᱚᱱ ᱴᱟᱜ᱾ ᱪᱮᱫ ᱥᱟᱵᱚᱱ ᱢᱮᱱᱟᱜᱼᱟ? ᱵᱟᱹᱴᱤ ᱥᱟᱵᱚᱱ ᱢᱮᱱᱟᱜᱼᱟ, ᱱᱤᱛᱚᱜ ᱫᱚ ᱞᱩᱜᱽᱲᱤ ᱥᱟᱵᱚᱱ ᱢᱮᱱᱟᱜᱼᱟ᱾ ᱚᱡᱚᱜ ᱥᱟᱵᱚᱱ ᱜᱮ ᱱᱤᱛᱚᱜ ᱥᱟᱵᱚᱱ ᱵᱟᱹᱱᱩᱜᱼᱟ᱾ ᱦᱮᱸ᱾ ᱛᱚ ᱧᱮᱞᱮᱫ ᱛᱟᱵᱚᱱ ᱯᱮ, ᱤᱧ ᱫᱚ ᱱᱟᱦᱟᱜ ᱫᱚᱠᱟᱱᱤᱧ ᱦᱮᱡ ᱞᱮᱱᱟ᱾ ᱛᱚ ᱫᱮᱞᱟ ᱵᱚᱱ ᱟᱨᱚ ᱦᱟᱸᱜ ᱞᱳᱰᱤᱝ ᱦᱮᱡ ᱠᱟᱱᱟ, ᱚᱸᱰᱮ ᱜᱤᱧ ᱪᱟᱞᱟᱜ ᱠᱟᱱᱟ᱾ ᱚᱱᱟ ᱛᱮᱜᱮ ᱛᱚᱧ ᱟᱲᱟᱜ ᱢᱮᱭᱟ ᱤᱭᱩᱴᱤᱭᱩᱵ ᱨᱮ᱾